ᱦᱮᱞᱳ ᱜᱟᱛᱮ ᱠᱚ, ᱥᱟᱹᱜᱩᱱ ᱡᱚᱦᱟᱨ᱾ ᱛᱮᱦᱮᱧ ᱞᱟᱝ ᱪᱮᱫᱟ ᱯᱷᱳᱱᱯᱮ ᱮᱠᱟᱣᱩᱱᱴ ᱪᱮᱫ ᱞᱮᱠᱟ ᱞᱟᱝ ᱵᱮᱱᱟᱣᱟ᱾ ᱚᱱᱟ ᱠᱚ ᱢᱟᱲᱟᱝ ᱫᱚ ᱯᱷᱳᱱᱯᱮ ᱮᱯᱥ ᱡᱟᱹᱨᱩᱲ ᱞᱟᱝᱟ, ᱚᱱᱟ ᱮᱠᱟᱣᱩᱱᱴ ᱵᱮᱱᱟᱣ ᱠᱟᱱᱟ᱾ ᱟᱨ ᱮᱠᱟᱣᱩᱱᱴ ᱵᱮᱱᱟᱣ ᱠᱚ ᱯᱷᱳᱱᱯᱮ ᱮᱯᱥ ᱜᱩᱜᱩᱞ ᱯᱞᱮ ᱥᱴᱳᱨ ᱠᱚ ᱰᱟᱣᱩᱱᱞᱳᱰ ᱫᱟᱲᱮᱭᱟᱜᱼᱟ, ᱭᱟ ᱛᱚ ᱰᱤᱥᱠᱨᱤᱯᱥᱚᱱ ᱵᱚᱠᱥ ᱨᱮ ᱞᱤᱝᱠ ᱢᱮᱱᱟᱜᱼᱟ, ᱚᱸᱰᱮ ᱠᱷᱚᱱ ᱰᱟᱣᱩᱱᱞᱳᱰ ᱫᱟᱲᱮᱭᱟᱜᱼᱟ᱾ ᱫᱮᱞᱟ, ᱤᱧᱟᱹᱜ ᱚᱞᱨᱮᱰᱤ ᱢᱤᱫᱴᱮᱡ ᱮᱠᱟᱣᱩᱱᱴ ᱱᱚᱢᱵᱚᱨ ᱢᱮᱱᱟᱜᱼᱟ, ᱚᱱᱟᱴᱟᱜ ᱫᱚ ᱵᱟᱝ ᱛᱚ ᱤᱭᱩᱡᱽ, ᱰᱤᱯᱷᱟᱨᱮᱱᱴ ᱢᱳᱵᱟᱭᱤᱞ ᱱᱚᱢᱵᱚᱨ ᱛᱮᱞᱟᱝ ᱠᱷᱩᱞᱟᱹᱣᱟ ᱟᱢ ᱪᱮᱫ ᱟᱢ ᱞᱟᱹᱜᱤᱫ ᱛᱮ᱾ ᱫᱮᱞᱟ ᱯᱷᱟᱴᱟᱯᱷᱟᱴ ᱟᱞᱟᱝᱟᱜ ᱚᱠᱟᱴᱟᱜ ᱵᱮᱝᱠ ᱨᱮ ᱞᱤᱝᱠ ᱢᱮᱱᱟᱜ ᱛᱟᱞᱟᱝ ᱢᱳᱵᱟᱭᱤᱞ ᱱᱚᱢᱵᱚᱨ, ᱚᱱᱟ ᱢᱳᱵᱟᱭᱤᱞ ᱱᱚᱢᱵᱚᱨ ᱞᱟᱝ ᱴᱟᱭᱤᱯ ᱜᱚᱫ ᱠᱟᱜᱼᱟ᱾ ᱢᱳᱵᱟᱭᱤᱞ ᱱᱚᱢᱵᱚᱨ ᱚᱱᱟ ᱢᱳᱵᱟᱭᱤᱞ ᱨᱮ ᱦᱩᱭᱩᱜ ᱠᱟᱱᱟ, ᱛᱚᱵᱮ ᱟᱹᱱᱤᱡ ᱯᱷᱳᱱᱯᱮ ᱤᱭᱩᱡᱽ ᱫᱟᱲᱮᱭᱟᱜᱼᱟ ᱥᱮ ᱪᱟᱞᱟᱣ ᱫᱟᱲᱮᱭᱟᱜᱼᱟ᱾ ᱴᱷᱤᱠ ᱜᱮᱭᱟ, ᱯᱨᱚᱥᱤᱰ ᱜᱚᱫ ᱠᱟᱜᱼᱟ ᱞᱟᱝ᱾ ᱤᱱᱟᱹ ᱠᱟᱛᱮ ᱚᱴᱳᱢᱮᱴᱤᱠ OTP ᱦᱤᱡᱩᱜ ᱛᱟᱞᱟᱝᱟ, ᱚᱣᱟᱱ ᱴᱟᱭᱤᱢ OTP, ᱚᱱᱟ ᱫᱚ ᱢᱤᱫ ᱫᱷᱟᱣ ᱜᱮ ᱦᱤᱡᱩᱜᱼᱟ᱾ ᱴᱷᱤᱠ ᱜᱮᱭᱟ, ᱛᱷᱚᱲᱟ ᱜᱟᱱ ᱞᱟᱝ ᱤᱱᱛᱮᱡᱟᱨᱟ᱾ ᱚᱱᱟ ᱠᱚ ᱢᱮᱱ ᱠᱟᱜ, ᱤᱱᱛᱮᱡᱟᱨ ᱠᱟ ᱯᱷᱚᱞ ᱢᱤᱴᱷᱟ ᱦᱳᱛᱟ ᱦᱟᱭ᱾ ᱦᱮᱡ ᱮᱱᱟ ᱚᱸᱰᱮ, ᱟᱡ ᱛᱮᱜᱮ ᱵᱷᱮᱨᱤᱯᱷᱟᱭ ᱮᱱ ᱛᱟᱞᱟᱝᱟ᱾ ᱪᱚᱞᱚ ᱞᱟᱦᱟ ᱥᱮᱫ ᱞᱟᱝ ᱧᱮᱞᱟ, ᱤᱱᱴᱟᱨᱯᱷᱮᱥ, ᱱᱤᱭᱩ ᱤᱱᱴᱟᱨᱯᱷᱮᱥ ᱦᱮᱡ ᱮᱱ ᱛᱟᱞᱟᱝᱟ, ᱡᱚᱵᱚᱨᱡᱚᱥᱛ᱾ ᱢᱳᱵᱟᱭᱤᱞ ᱛᱮ ᱯᱚᱭᱥᱟᱢ ᱴᱨᱟᱱᱥᱯᱷᱟᱨ ᱫᱟᱲᱮᱭᱟᱜᱼᱟ, UPI ID ᱛᱮ, ᱤᱱᱟᱹ ᱠᱟᱛᱮ ᱟᱢᱟᱜ ᱮᱠᱟᱣᱩᱱᱴ ᱨᱮᱦᱚᱸ ᱟᱨ ᱵᱮᱝᱠ ᱵᱮᱞᱮᱱᱥ ᱦᱚᱸᱢ ᱪᱮᱠ ᱫᱟᱲᱮᱭᱟᱜᱼᱟ᱾ ᱴᱷᱤᱠ ᱜᱮᱭᱟ, ᱱᱚᱜᱼᱚᱭ ᱧᱮᱞ ᱫᱟᱲᱮᱭᱟᱜ ᱛᱟᱞᱟᱝ ᱟᱨᱦᱚᱸ ᱡᱚᱵᱚᱨᱡᱚᱥᱛ ᱥᱤᱱ ᱠᱮ ᱥᱟᱛᱷ ᱢᱳᱵᱟᱭᱤᱞ ᱨᱤᱪᱟᱨᱡᱽ ᱨᱮᱱᱟᱜ, DTH recharge ᱨᱮᱱᱟᱜ, ᱤᱞᱮᱠᱴᱨᱤᱥᱤᱴᱤ ᱨᱤᱪᱟᱨᱡᱽ ᱨᱮᱱᱟᱜ, ᱠᱨᱮᱰᱤᱴ ᱠᱟᱨᱰ ᱵᱤᱞ, ᱪᱮᱫ ᱠᱚ ᱮᱢᱟᱱ ᱛᱮᱭᱟᱜ ᱴᱳᱴᱟᱞ ᱦᱩᱭᱩᱜᱼᱟ᱾ ᱚᱴᱳᱢᱮᱴᱤᱠ ᱟᱢᱟᱜ ᱢᱳᱵᱟᱭᱤᱞ ᱱᱚᱢᱵᱚᱨ ᱦᱚᱸ ᱨᱤᱪᱟᱨᱡᱽ ᱦᱩᱭ ᱫᱟᱲᱮᱭᱟᱜᱼᱟ᱾ ᱚᱯᱷᱟᱨ, ᱨᱤᱣᱟᱨᱰ, ᱨᱮᱯᱷᱟᱨ, ᱡᱚᱛᱚ ᱢᱮᱱᱟᱜᱼᱟ᱾ ᱴᱷᱤᱠ, ᱚᱱᱟ ᱵᱟᱠᱷᱨᱟ ᱛᱮ ᱞᱟᱦᱟ ᱨᱮᱭᱟᱜ ᱵᱷᱤᱰᱤᱭᱳ ᱨᱮ ᱢᱮᱱᱟᱜᱼᱟ᱾ ᱴᱷᱤᱠ ᱜᱮᱭᱟ, ᱴᱷᱤᱠ ᱜᱮᱭᱟ, ᱟᱞᱟᱝ ᱞᱟᱦᱟ ᱥᱮᱫ ᱞᱟᱝ ᱪᱟᱞᱟᱜᱼᱟ᱾ ᱪᱮᱠ ᱵᱮᱝᱠ ᱵᱮᱞᱮᱱᱥ ᱵᱟᱨᱮ ᱛᱮᱞᱟᱝ ᱵᱟᱰᱟᱭᱟ᱾ ᱵᱮᱝᱠ ᱵᱮᱞᱮᱱᱥ ᱪᱮᱫ ᱞᱮᱠᱟ ᱥᱮ ᱵᱮᱝᱠ ᱮᱠᱟᱣᱩᱱᱴ ᱪᱮᱫ ᱞᱮᱠᱟ ᱞᱤᱝᱠᱟ᱾ ᱱᱚᱰᱮ ᱦᱮᱡ ᱛᱟᱞᱟᱝᱟ, UPI account ᱵᱮᱱᱟᱣ ᱦᱩᱭᱩᱜ ᱛᱟᱞᱟᱝᱟ᱾ ᱚᱸᱰᱮ ᱣᱟᱞᱮᱴ ᱞᱟᱝ ᱪᱮᱠᱟ᱾ ᱣᱟᱞᱮᱴ ᱨᱮ ᱪᱮᱠ ᱵᱟᱠᱷᱨᱟ ᱛᱮ ᱟᱞᱟᱝᱟᱜ ᱵᱷᱳᱴᱟᱨ ID verify ᱵᱟᱠᱷᱨᱟ ᱞᱟᱜᱟᱜᱼᱟ᱾ ᱵᱷᱳᱴᱟᱨ ID ᱭᱟ ᱛᱚ ᱯᱮᱱ ᱠᱟᱨᱰ ᱭᱟ ᱛᱚ ᱟᱫᱷᱟᱨ ᱠᱟᱨᱰ, ᱡᱟᱦᱟᱸᱴᱟᱜ ᱛᱮᱜᱮ ᱞᱟᱝ ᱞᱚᱜᱤᱱ ᱫᱟᱲᱮᱭᱟᱜᱼᱟ ᱥᱮ ᱞᱟᱝ ᱵᱷᱮᱨᱤᱯᱷᱟᱭ ᱫᱟᱲᱮᱭᱟᱜᱼᱟ᱾ ᱴᱷᱤᱠ ᱜᱮᱭᱟ, ᱤᱧ ᱫᱚ ᱚᱞᱨᱮᱰᱤ ᱢᱤᱫᱴᱮᱡ ᱮᱠᱟᱣᱩᱱᱴ ᱢᱮᱱᱟᱜ ᱛᱟᱞᱟᱝᱟ, ᱚᱱᱟᱛᱮ ᱵᱟᱝ ᱞᱟᱝ ᱠᱷᱩᱞᱟᱹᱣ ᱫᱟ ᱞᱟᱦᱟ ᱥᱮᱫ ᱫᱚ᱾ ᱟᱞᱟᱝ ᱫᱚ ᱤᱱᱟᱹᱜ ᱦᱟᱹᱵᱤᱡ ᱜᱮ᱾ ᱢᱟ ᱛᱚᱵᱮ ᱟᱢ ᱢᱮᱱᱟᱜ ᱛᱟᱞᱟᱝ ᱠᱷᱟᱡ ᱫᱚ ᱱᱚᱰᱮ ᱚᱴᱳ ᱴᱟᱭᱤᱯ ᱜᱚᱫ ᱛᱟᱞᱟᱝᱟ᱾ ᱴᱷᱤᱠ ᱜᱮᱭᱟ, ᱱᱤᱛᱚᱜ ᱞᱟᱝ ᱪᱟᱞᱟᱜᱼᱟ ᱵᱮᱝᱠ ᱮᱠᱟᱣᱩᱱᱴ ᱨᱮ᱾ ᱵᱮᱝᱠ ᱮᱠᱟᱣᱩᱱᱴ ᱞᱟᱝ ᱮᱰᱟ᱾ ᱟᱞᱟᱝᱟᱜ ᱡᱟᱦᱟᱸᱴᱟᱜ ᱵᱮᱝᱠ ᱮᱠᱟᱣᱩᱱᱴ ᱠᱟᱱ ᱛᱟᱞᱟᱝᱟ, ᱚᱠᱟ ᱫᱚ ᱢᱳᱵᱟᱭᱤᱞ ᱱᱚᱢᱵᱚᱨ ᱞᱤᱝᱠ ᱢᱮᱱᱟᱜ ᱛᱟᱞᱟᱝ, ᱚᱱᱟᱴᱟᱜ ᱞᱟᱝ ᱪᱚᱭᱮᱥᱟ, ᱚᱠᱟᱴᱟᱜ ᱵᱮᱝᱠ ᱠᱟᱱ ᱛᱟᱞᱟᱝᱟ᱾ ᱤᱧᱟᱹᱜ ᱫᱚ ᱥᱴᱮᱴ ᱵᱮᱝᱠ ᱨᱮᱭᱟᱜ ᱠᱟᱱ ᱛᱟᱞᱟᱝᱟ, ᱯᱷᱟᱴᱟᱯᱷᱟᱴ ᱥᱴᱮᱴ ᱵᱮᱝᱠ ᱞᱟᱝ ᱪᱚᱭᱮᱥ ᱠᱟᱛᱮ ᱟᱨ ᱥᱤᱢ ᱦᱚᱸ ᱚᱠᱟᱴᱟᱜ ᱱᱚᱢᱵᱚᱨ ᱨᱮ ᱢᱮᱱᱟᱜ ᱛᱟᱞᱟᱝᱟ ᱚᱱᱟ ᱞᱟᱝ ᱥᱤᱞᱮᱠᱴ ᱜᱚᱫ ᱠᱟᱜᱼᱟ᱾ ᱮᱭᱟᱨᱴᱮᱞ ᱠᱟᱱ ᱛᱟᱞᱟᱝᱟ, ᱮᱭᱟᱨᱴᱮᱞ ᱞᱟᱝ ᱠᱚᱱᱴᱤᱱᱤᱭᱩ ᱜᱚᱫ ᱠᱟᱜᱼᱟ᱾ ᱠᱚᱱᱴᱤᱱᱤᱭᱩ ᱠᱮᱫᱟ ᱞᱟᱝ, ᱥᱮᱱᱰᱤᱝ SMS, bank ᱨᱮ ᱪᱟᱞᱟᱣ ᱟᱠᱟᱱ ᱛᱟᱞᱟᱝᱟ ᱟᱞᱟᱝᱟᱜ SMS, ᱚᱸᱰᱮ ᱠᱷᱚᱱ ᱵᱷᱮᱨᱤᱯᱷᱟᱭ ᱠᱟᱛᱮ ᱨᱩᱣᱟᱹᱲ ᱦᱤᱡᱩᱜᱼᱟ᱾ ᱛᱷᱚᱲᱟ ᱜᱟᱱ ᱞᱟᱝ ᱣᱮᱴᱟ, ᱪᱮᱫ ᱪᱤᱠᱟᱹᱜ ᱠᱟᱱᱟ ᱢᱮᱱᱛᱮ, ᱵᱮᱝᱠ ᱵᱟᱞᱟ ᱪᱮᱫ ᱠᱚ ᱢᱮᱛᱟ ᱞᱟᱝ ᱠᱟᱱᱟ᱾ ᱳᱨᱮ ᱵᱟᱵᱟ, ᱤᱱᱟᱹᱜ ᱫᱚ ᱪᱮᱫᱟᱜ ᱮᱢ ᱞᱮᱴᱮᱫ ᱛᱟᱞᱟᱝᱟ? ᱳ ᱦᱳ ᱦᱳ, SMS pack ᱠᱷᱟᱛᱚᱢ ᱠᱟᱱ ᱛᱟᱞᱟᱝᱟ᱾ ᱟᱞᱟᱝ ᱫᱚ ᱡᱤᱭᱳ ᱞᱟᱝ ᱪᱟᱞᱟᱣ ᱮᱫᱟ, ᱮᱭᱟᱨᱴᱮᱞ ᱫᱚ ᱠᱚᱢ ᱞᱟᱝ ᱤᱭᱩᱡᱽ ᱮᱫᱟ᱾ ᱴᱷᱤᱠ ᱜᱮᱭᱟ, ᱵᱟᱝ ᱪᱤᱠᱟᱹᱣᱟᱱᱟ᱾ ᱟᱢᱟᱜ ᱫᱚ ᱡᱟᱹᱨᱩᱲ ᱛᱟᱦᱮᱱ ᱛᱟᱞᱟᱝ ᱠᱷᱟᱡ ᱪᱮᱫ ᱦᱚᱸ ᱵᱟᱝ, ᱠᱷᱟᱹᱞᱤ ᱵᱷᱮᱨᱤᱯᱷᱟᱭᱚᱜᱼᱟ ᱵᱟᱥ᱾ ᱢᱟ ᱛᱚᱵᱮ ᱮᱱᱠᱷᱟᱱ ᱡᱚᱦᱟᱨ, ᱢᱩᱪᱟᱹᱫ ᱮᱱᱟ᱾ Thank U ᱧᱮᱞ ᱵᱟᱠᱷᱨᱟ ᱛᱮ᱾